ᱛᱮᱦᱮᱧᱟᱜ ᱱᱚᱣᱟ ᱠᱟᱹᱢᱤ ᱦᱚᱨᱟ ᱨᱮᱱ ᱢᱟᱨᱟᱝ ᱯᱮᱲᱟ, ᱧᱩᱛᱩᱢ ᱠᱚᱫᱚ ᱵᱟᱹᱧ ᱞᱟᱹᱭᱮᱫᱟ, ᱱᱮᱣᱛᱟ ᱯᱮᱲᱟ ᱠᱚ ᱟᱨ ᱢᱟᱹᱱᱟᱱ ᱯᱮᱲᱟ ᱠᱚ ᱟᱨ ᱩᱲᱤᱥᱥᱟ, ᱡᱷᱟᱲᱠᱷᱚᱸᱰ, ᱵᱮᱝᱜᱚᱞ ᱥᱮ ᱮᱢᱟᱱ ᱠᱚᱨᱮ ᱠᱷᱚᱱ ᱚᱱᱚᱞᱤᱭᱟᱹ ᱜᱟᱶᱛᱟ ᱨᱮᱱ ᱥᱚᱦᱮᱫ ᱠᱚ ᱟᱨ ᱚᱱᱚᱞᱤᱭᱟᱹ ᱜᱮ ᱵᱟᱝ ᱠᱟᱛᱮ ᱦᱚᱸ ᱡᱟᱦᱟᱸᱭ ᱠᱚᱯᱮ ᱥᱮᱴᱮᱨ ᱟᱠᱟᱱ ᱛᱟᱯᱮᱭᱟ, ᱢᱟᱨᱟᱝ ᱠᱚᱫᱚ ᱜᱩᱱ ᱢᱟᱱᱟᱣ ᱡᱚᱦᱟᱨ, ᱦᱩᱰᱤᱧ ᱠᱚ ᱥᱚᱦᱟᱜ ᱫᱩᱞᱟᱹᱲ᱾ ᱛᱮᱦᱮᱧᱟᱜ ᱫᱚ ᱵᱟᱨᱭᱟ ᱡᱤᱱᱤᱥ ᱠᱟᱱᱟ, ᱢᱤᱫᱴᱟᱝ ᱫᱚ ᱵᱷᱩᱢᱤ ᱯᱩᱡᱟᱹ ᱥᱮ ᱵᱩᱱᱤᱭᱟᱹᱫ ᱢᱟᱜ, ᱟᱨ ᱫᱤᱛᱤᱭᱚ ᱫᱚ ᱦᱩᱭᱩᱜ ᱠᱟᱱᱟ ᱯᱷᱟᱣᱩᱱᱰᱮᱥᱚᱱ ᱰᱮ ᱥᱮ ᱮᱛᱚᱦᱚᱵ ᱨᱮᱱᱟᱜ ᱩᱭᱦᱟᱹᱨ ᱢᱟᱦᱟ᱾ ᱱᱚᱣᱟ ᱵᱟᱨᱭᱟ ᱪᱮᱛᱟᱱ ᱨᱮ ᱤᱧᱟᱹᱜ ᱞᱟᱹᱭ ᱛᱮᱱᱟᱜ ᱫᱚ, ᱯᱷᱟᱣᱩᱱᱰᱮᱥᱚᱱ ᱰᱮ ᱥᱮ ᱩᱭᱦᱟᱹᱨ ᱢᱟᱦᱟ ᱫᱚ ᱞᱟᱹᱭ ᱠᱮᱫᱟ ᱠᱚ, ᱮᱠᱫᱚᱢ ᱱᱟᱣᱟ ᱩᱛᱟᱹᱨᱟᱜ ᱡᱟᱦᱟᱸ ᱠᱟᱱ ᱛᱟᱵᱚᱱᱟ, ᱚᱱᱟ ᱫᱚ ᱵᱩᱱᱤᱭᱟᱹᱫ᱾ ᱡᱟᱦᱟᱱᱟᱜ ᱠᱟᱨᱚᱱ ᱵᱚᱥᱚᱛ ᱜᱮ, ᱴᱮᱠᱱᱤᱠᱮᱞ ᱯᱨᱚᱵᱞᱮᱢ ᱠᱷᱟᱹᱛᱤᱨ ᱛᱮ ᱛᱮᱦᱮᱧ ᱦᱚᱭᱛᱳ ᱵᱟᱝ ᱦᱩᱭ ᱫᱟᱲᱮ ᱠᱟᱣᱫᱟ᱾ ᱥᱮᱠᱨᱮᱴᱟᱨᱤ ᱡᱟᱦᱟᱸ ᱤᱱᱯᱷᱚᱨᱢᱮᱥᱚᱱ ᱮ ᱮᱢ ᱟᱠᱟᱫᱟ, ᱚᱱᱟ ᱫᱚ ᱥᱟᱹᱨᱤ ᱠᱟᱱ ᱜᱮᱭᱟ᱾ ᱚᱯᱷᱤᱥ ᱟᱫᱟᱞᱚᱛ ᱠᱚ ᱥᱟᱝ ᱡᱟᱦᱟᱸᱭ ᱵᱚᱱ ᱡᱚᱲᱟᱣᱟ, ᱮᱠᱫᱚᱢ ᱴᱷᱟᱢ ᱴᱷᱟᱢ ᱵᱚᱱ ᱵᱟᱲᱟᱭᱟ᱾ ᱚᱯᱷᱤᱥᱤᱭᱟᱞ ᱢᱤᱫᱴᱟᱝ ᱨᱮᱠᱚᱜᱱᱟᱭᱡᱮᱥᱚᱱ ᱡᱩᱫᱤ ᱵᱟᱝ ᱛᱟᱦᱮᱱᱟ ᱡᱟᱭᱜᱟ ᱠᱚᱫᱚ, ᱚᱸᱰᱮ ᱫᱚ ᱡᱟᱦᱟᱱᱟᱜ ᱜᱮ ᱵᱟᱝ ᱠᱚᱨᱟᱣ ᱜᱮ ᱡᱟᱥᱴᱤᱯᱷᱟᱭ ᱠᱟᱱᱟ᱾ ᱛᱚᱵᱮ ᱛᱟᱨ ᱢᱟᱱᱮ ᱫᱚ ᱵᱟᱝ ᱠᱟᱱᱟ ᱡᱮ ᱱᱟᱦᱟᱜ ᱵᱟᱝ ᱦᱩᱭᱩᱜᱼᱟ, ᱚᱱᱠᱟ ᱫᱚ ᱵᱟᱝ᱾ ᱛᱮᱦᱮᱧ ᱫᱚ ᱟᱫᱚ ᱯᱨᱚᱯᱳᱡᱽ ᱰᱮ ᱛᱟᱵᱚᱱ᱾ ᱛᱮᱦᱮᱧ ᱵᱟᱝ ᱦᱩᱭ ᱟᱠᱟᱱ ᱨᱮᱦᱚᱸ ᱯᱨᱚᱯᱳᱡᱽ ᱰᱮ ᱛᱟᱵᱚᱱ, ᱢᱟᱱᱮ ᱮᱛᱚᱦᱚᱵ ᱢᱟᱦᱟ᱾ ᱚᱠᱟ ᱦᱤᱞᱳᱜ ᱵᱚᱱ ᱠᱚᱨᱟᱣᱟ ᱱᱟᱦᱟᱜ, ᱛᱮᱦᱮᱧ ᱠᱷᱚᱱᱟᱜ ᱮᱱ ᱦᱤᱞᱳᱜ ᱫᱚ ᱵᱚᱱ ᱞᱟᱹᱭᱟ, ᱚᱱᱮ ᱵᱟᱵᱚᱱ ᱱᱮᱰᱟ ᱠᱟᱜᱼᱟ ᱡᱮ ᱛᱮᱦᱮᱧ ᱠᱷᱚᱱᱟᱜ ᱱᱩᱱ ᱫᱤᱱ ᱵᱷᱤᱛᱨᱤ ᱨᱮ᱾ ᱟᱫᱚ ᱚᱱᱠᱟᱱᱟᱜ ᱜᱮ ᱱᱚᱣᱟ ᱨᱮ ᱠᱷᱩᱵ ᱤᱧᱟᱹᱜ ᱢᱚᱱᱮᱛᱮ ᱡᱟᱦᱟᱸ ᱫᱚᱨᱠᱟᱨᱤᱧ ᱢᱚᱱᱮᱭᱮᱫᱟ, ᱟᱨᱦᱚᱸ ᱱᱤᱛᱚᱜ ᱫᱚ ᱟᱵᱚᱨᱮᱱ ᱡᱟᱦᱟᱸᱭ ᱠᱚ life member, ordinary member, honorary member, ᱡᱚᱛᱚ ᱦᱚᱲᱟᱜ ᱜᱮ ᱟᱹᱰᱤ ᱞᱟᱹᱠᱛᱤ ᱢᱮᱱᱟᱜᱼᱟ ᱜᱚᱲᱚ ᱥᱚᱯᱚᱦᱚᱫ᱾ ᱚᱱᱟ ᱫᱚ ᱠᱟᱹᱢᱤ ᱛᱮ ᱦᱩᱭ ᱫᱟᱲᱮᱭᱟᱜᱼᱟ, ᱯᱷᱤᱱᱟᱱᱥᱤᱭᱟᱞ ᱮᱥᱤᱥᱴᱮᱱᱴ ᱦᱩᱭ ᱫᱟᱲᱮᱭᱟᱜᱼᱟ, ᱛᱚᱫᱟᱨᱚᱠᱤ ᱠᱟᱹᱢᱤ ᱧᱮᱞ ᱦᱩᱭ ᱫᱟᱲᱮᱭᱟᱜᱼᱟ, ᱥᱮ ᱟᱨᱦᱚᱸ ᱡᱟᱦᱟᱱᱟᱜ ᱞᱮᱠᱟ ᱫᱤᱥ ᱦᱩᱫᱤᱥ, ᱱᱚᱜᱼᱚ ᱱᱚᱝᱠᱟᱱᱟᱜ ᱞᱟᱹᱠᱛᱤ ᱢᱮᱱᱟᱜᱼᱟ᱾ ᱟᱫᱚ ᱱᱚᱜᱼᱚ ᱛᱮᱦᱮᱧ ᱠᱷᱚᱱ ᱜᱮ ᱚᱱᱟ ᱥᱟᱭᱤᱰ ᱵᱚᱱ ᱩᱭᱦᱟᱹᱨ ᱫᱚᱦᱚᱭ ᱢᱟ᱾ ᱟᱫᱚ ᱱᱚᱣᱟ ᱞᱟᱹᱭ ᱠᱟᱛᱮ ᱜᱮ ᱤᱧᱟᱹᱜ ᱠᱟᱛᱷᱟ ᱵᱟᱝ ᱡᱮᱞᱮᱧ ᱠᱟᱛᱮ ᱢᱟ ᱮᱱᱠᱷᱟᱱ ᱥᱟᱱᱟᱢ ᱠᱚ ᱜᱩᱱ ᱢᱟᱱᱟᱣ ᱡᱚᱦᱟᱨ᱾ ᱟᱹᱰᱤ ᱟᱹᱰᱤ ᱥᱟᱨᱦᱟᱣ ᱥᱩᱥᱤᱞ᱾